ᱦᱮᱞᱳ ᱜᱟᱛᱮ ᱠᱚ, ᱡᱚᱦᱟᱨ ᱥᱟᱱᱟᱢ ᱠᱚ᱾ ᱟᱨ ᱛᱮᱦᱮᱧᱟᱜ ᱵᱷᱤᱰᱤᱭᱳ ᱨᱮᱫᱚ ᱢᱤᱫᱴᱮᱡ ᱟᱵᱚᱣᱟᱜ ᱥᱟᱱᱛᱷᱟᱞᱤ ᱟᱹᱫᱤᱵᱟᱹᱥᱤ ᱥᱮ ᱨᱤᱞᱮᱴᱮᱰ ᱢᱤᱫᱴᱮᱡ ᱱᱤᱭᱩᱡᱽ ᱤᱧ ᱞᱟᱹᱭ ᱟᱵᱚᱱᱟ, ᱡᱟᱦᱟᱸ ᱫᱚ ᱟᱵᱚ ᱡᱚᱛᱚ ᱞᱟᱹᱜᱤᱫ ᱢᱚᱛᱞᱚᱵ ᱟᱹᱰᱤ ᱜᱮ ᱵᱟᱲᱟᱭ ᱞᱟᱹᱠᱛᱤ ᱠᱟᱱᱟ᱾ ᱛᱚ ᱫᱮᱞᱟ ᱱᱚᱣᱟ ᱵᱷᱤᱰᱤᱭᱳ ᱵᱚᱱ ᱥᱴᱟᱨᱴᱟ ᱟᱨ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱪᱮᱫ ᱱᱤᱭᱩᱡᱽ ᱠᱟᱱᱟ ᱱᱚᱣᱟ ᱫᱚ᱾ ᱥᱟᱱᱟᱢ ᱠᱷᱚᱱ ᱞᱟᱦᱟ ᱨᱤᱧ ᱢᱮᱛᱟ ᱵᱚᱱᱟ ᱤᱨᱩᱞᱟ ᱴᱨᱟᱭᱵᱟᱞ ᱭᱟᱱᱤ ᱤᱨᱩᱞᱟ ᱟᱹᱫᱤᱵᱟᱹᱥᱤ ᱭᱟᱜ ᱡᱤᱱᱫᱮᱜᱤ ᱨᱮ, ᱩᱱᱠᱩᱣᱟᱜ ᱡᱤᱱᱫᱮᱜᱤ ᱠᱷᱚᱱ ᱨᱤᱞᱮᱴᱮᱰ ᱢᱤᱫᱴᱟᱝ ᱯᱷᱤᱞᱢ ᱵᱮᱱᱟᱜ ᱠᱟᱱᱟ᱾ ᱟᱨ ᱚᱱᱟ ᱯᱷᱤᱞᱢ ᱨᱮᱭᱟᱜ ᱧᱩᱛᱩᱢ ᱫᱚ ᱠᱟᱱᱟ ᱡᱚᱭ ᱵᱷᱤᱢ, ᱡᱟᱦᱟᱸ ᱫᱚ ᱥᱟᱣᱩᱛᱷ ᱨᱮᱱ ᱦᱤᱨᱳ ᱥᱩᱨᱤᱭᱟ ᱢᱮᱱ ᱠᱟᱛᱮ ᱵᱚᱱ ᱵᱟᱲᱟᱭᱟ, ᱩᱱᱤ ᱱᱚᱣᱟ ᱯᱷᱤᱞᱢ ᱨᱮ ᱢᱚᱛᱞᱚᱵ ᱚᱵᱷᱤᱱᱚᱭ ᱠᱟᱜᱼᱟᱭ᱾ ᱟᱨ ᱱᱚᱣᱟ ᱨᱮ ᱢᱚᱛᱞᱚᱵ ᱟᱵᱚ ᱥᱟᱱᱛᱟᱲ ᱦᱚᱲ ᱥᱟᱶᱛᱮ ᱚᱠᱟ ᱞᱮᱠᱟ ᱡᱟᱹᱛᱤᱭᱚ ᱵᱷᱮᱫᱽᱵᱷᱟᱣ ᱦᱩᱭ ᱠᱟᱱᱟ, ᱡᱩᱞᱩᱢ ᱥᱟᱥᱚᱱ ᱦᱩᱭ ᱠᱟᱱᱟ, ᱯᱩᱞᱤᱥ ᱴᱚᱨᱪᱟᱨ ᱚᱠᱟ ᱞᱮᱠᱟ ᱠᱚ ᱯᱩᱞᱤᱥ ᱴᱚᱨᱪᱟᱨᱮᱫ ᱵᱚᱱᱟ, ᱱᱚᱣᱟ ᱯᱷᱤᱞᱢ ᱨᱮ ᱡᱚᱛᱚ ᱱᱚᱣᱟ ᱩᱫᱩᱜ ᱠᱟᱜᱼᱟ᱾ ᱟᱨ ᱱᱚᱣᱟ ᱯᱷᱤᱞᱢ ᱫᱚ ᱢᱮᱱᱟᱜᱼᱟ ᱢᱤᱫᱴᱮᱱ ᱥᱟᱹᱪᱪᱤ ᱜᱷᱟᱴᱱᱟ ᱯᱟᱨ ᱟᱫᱷᱟᱨᱤᱛ ᱢᱮᱱᱟᱜᱼᱟ᱾ ᱱᱚᱣᱟ ᱠᱟᱦᱟᱱᱤ ᱫᱚ ᱢᱮᱱᱟᱜᱼᱟ ᱵᱷᱟᱨᱚᱛ ᱢᱚᱛᱞᱚᱵ 1947 ᱠᱷᱚᱱ ᱡᱟᱵ ᱟᱡᱟᱫ ᱫᱚ ᱟᱡᱟᱫ ᱠᱟᱱ ᱜᱮᱭᱟ 1947 ᱨᱮ, ᱞᱮᱠᱤᱱ ᱱᱤᱛ ᱦᱚᱸ ᱟᱭᱢᱟ ᱜᱟᱱ ᱴᱨᱟᱭᱵᱟᱞ ᱦᱚᱲ ᱚᱱᱠᱟ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱚ ᱱᱤᱛ ᱦᱚᱸ ᱯᱩᱨᱚᱱ ᱨᱩᱯ ᱛᱮᱫᱚ ᱵᱟᱵᱚᱱ ᱟᱡᱟᱫᱟ᱾ ᱟᱭᱢᱟ ᱦᱚᱲ ᱠᱚ ᱥᱳᱥᱚᱱᱮᱫ ᱵᱚᱱᱟ, ᱟᱵᱚ ᱪᱮᱛᱟᱱ ᱨᱮ ᱟᱭᱢᱟ ᱜᱟᱱ ᱱᱟᱦᱟᱪᱟᱨ ᱦᱩᱭᱩᱜ ᱠᱟᱱᱟ, ᱟᱭᱢᱟ ᱞᱮᱠᱟᱱ ᱵᱟᱹᱲᱤᱡ ᱠᱟᱢ ᱦᱩᱭᱩᱜ ᱠᱟᱱᱟ᱾ ᱛᱚ ᱚᱱᱟ ᱠᱚ ᱱᱚᱣᱟ ᱯᱷᱤᱞᱢ ᱨᱮᱠᱚ ᱫᱚᱨᱥᱟᱣ ᱠᱟᱜᱼᱟ᱾ ᱟᱨ ᱱᱚᱣᱟ ᱯᱷᱤᱞᱢ ᱨᱮᱭᱟᱜ ᱧᱩᱛᱩᱢ ᱫᱚ ᱦᱩᱭᱩᱜ ᱠᱟᱱᱟ ᱡᱚᱭ ᱵᱷᱤᱢ᱾ ᱛᱚ ᱢᱟ ᱮᱱᱠᱷᱟᱱ ᱨᱤᱞᱤᱡᱽ ᱞᱮᱱᱠᱷᱟᱱ ᱦᱟᱸᱜ ᱡᱟᱹᱨᱩᱲ ᱯᱮ ᱧᱮᱞ ᱛᱟᱵᱚᱱᱟ, ᱛᱟᱠᱤ ᱟᱵᱚ ᱦᱚᱸ ᱥᱟᱱᱛᱷᱟᱞᱤ ᱦᱚᱲ ᱡᱟᱦᱟᱸ ᱛᱤᱱᱟᱹᱜ ᱢᱮᱱᱟᱜ ᱵᱚᱱᱟ ᱛᱷᱚᱲᱟ ᱜᱟᱱ ᱟᱯᱱᱮ ᱟᱱᱫᱟᱨ ᱨᱮ ᱛᱷᱚᱲᱟ ᱜᱟᱱ ᱟᱣᱟᱨᱱᱮᱥ ᱵᱚᱱ ᱟᱹᱜᱩᱭᱟ ᱟᱨ ᱵᱚᱱ ᱵᱟᱲᱟᱭᱟ ᱠᱤ ᱪᱮᱫ ᱠᱟᱱᱟ ᱟᱹᱠᱷᱤᱨ ᱟᱵᱚ ᱥᱟᱱᱛᱟᱲ ᱦᱚᱲ ᱪᱮᱫᱟᱜ ᱤᱱᱟᱹᱜ ᱦᱚᱲ ᱠᱚ ᱥᱳᱥᱚᱱᱮᱫ ᱵᱚᱱᱟ ᱟᱨ ᱩᱱᱠᱩᱣᱟᱜ ᱟᱱᱰᱟᱨ ᱨᱮ ᱟᱵᱚ ᱵᱚᱱ ᱠᱟᱹᱢᱤᱭᱮᱫᱟ, ᱟᱵᱚᱣᱟᱜ ᱢᱤᱫ ᱚᱥᱛᱤᱛᱣᱚ ᱪᱮᱫ ᱠᱟᱱᱟ ᱭᱟ ᱟᱵᱚᱣᱟᱜ ᱥᱚᱝᱵᱤᱫᱷᱟᱱ ᱨᱮ ᱟᱵᱚᱣᱟᱜ ᱦᱚᱠ ᱪᱮᱫ ᱢᱮᱱᱟᱜᱼᱟ, ᱱᱚᱣᱟ ᱠᱮ ᱵᱟᱨᱮ ᱛᱮ ᱡᱚᱛᱚ ᱠᱩᱪ ᱦᱚᱸ ᱵᱚᱱ ᱵᱟᱲᱟᱭᱟ᱾ ᱞᱮᱠᱤᱱ ᱚᱱᱟ ᱞᱟᱹᱜᱤᱫ ᱛᱮ ᱱᱚᱣᱟ ᱯᱷᱤᱞᱢ ᱵᱚᱱ ᱧᱮᱞᱟ, ᱛᱟᱠᱤ ᱢᱚᱛᱞᱚᱵ ᱦᱩᱭᱩᱜ ᱠᱟᱱᱟ ᱠᱤ ᱯᱷᱤᱞᱢ ᱨᱮᱫᱚ ᱮᱥᱮ ᱯᱟᱲᱦᱟᱣ ᱞᱤᱠᱷᱟᱹᱱ ᱦᱚᱲ ᱫᱚᱵᱚᱱ ᱵᱟᱲᱟᱭ ᱜᱮᱭᱟ, ᱞᱮᱠᱤᱱ ᱯᱷᱤᱞᱢ ᱨᱮᱫᱚ ᱟᱹᱰᱤ ᱟᱥᱟᱱᱤ ᱛᱮ ᱥᱟᱱᱟᱢ ᱦᱚᱲ ᱠᱚ ᱵᱟᱲᱟᱭ ᱫᱟᱲᱮᱭᱟᱜᱼᱟ, ᱢᱚᱛᱞᱚᱵ ᱵᱮᱜᱚᱨ ᱯᱟᱲᱦᱟᱣ ᱞᱤᱠᱷᱟᱹᱱ ᱦᱚᱸ ᱠᱚ ᱵᱟᱲᱟᱭ ᱫᱟᱲᱮᱭᱟᱜᱼᱟ᱾ ᱛᱚ ᱚᱱᱟᱛᱮ ᱱᱚᱣᱟ ᱯᱷᱤᱞᱢ ᱧᱮᱞ ᱛᱟᱵᱚᱱ ᱯᱮ᱾ ᱟᱨ ᱱᱚᱣᱟ ᱯᱷᱤᱞᱢ ᱨᱮᱭᱟᱜ ᱧᱩᱛᱩᱢ ᱠᱟᱱᱟ ᱡᱚᱭ ᱵᱷᱤᱢ᱾ ᱟᱨ ᱡᱚᱭ ᱵᱷᱤᱢ ᱩᱰᱩᱠ ᱠᱟᱛᱮ ᱵᱟᱫ ᱢᱮᱱᱫᱟᱭ ᱡᱚᱭ ᱵᱷᱤᱢ ᱢᱩᱵᱷᱤ ᱨᱤᱞᱤᱡᱽ ᱦᱳ ᱨᱟᱦᱤ ᱦᱮ᱾ ᱟᱨ ᱱᱚᱣᱟ ᱨᱮ ᱟᱯᱟᱨ ᱥᱚᱯᱷᱚᱞᱛᱟ ᱨᱮ ᱡᱟᱦᱟᱸ ᱢᱚᱛᱞᱚᱵ ᱟᱯᱟᱨ ᱥᱚᱯᱷᱚᱞᱛᱟ ᱨᱮᱭᱟᱜ ᱠᱷᱩᱥᱤ ᱨᱮ ᱡᱟᱦᱟᱸ ᱢᱚᱛᱞᱚᱵ ᱴᱨᱟᱭᱵᱟᱞ ᱯᱤᱯᱚᱞ ᱢᱮᱱᱟᱜ ᱠᱚᱣᱟ, ᱛᱚ ᱱᱚᱣᱟ ᱨᱮᱱ ᱮᱠᱴᱨᱮᱥ ᱡᱟᱦᱟᱸᱭ ᱥᱩᱨᱤᱭᱟ ᱛᱟᱦᱮᱸ ᱞᱮᱱᱟ, ᱩᱱᱤ ᱟᱹᱫᱤᱵᱟᱹᱥᱤ ᱵᱟᱪᱪᱟ ᱞᱟᱹᱜᱤᱫ, ᱟᱹᱫᱤᱵᱟᱹᱥᱤ ᱜᱤᱫᱽᱨᱟᱹ ᱠᱚ ᱞᱟᱹᱜᱤᱫ 1 ᱠᱟᱨᱳᱲ ᱢᱚᱛᱞᱚᱵ ᱢᱤᱫᱴᱮᱡ ᱴᱨᱟᱥᱴ ᱡᱟᱦᱟᱸ ᱛᱟᱦᱮᱸ ᱠᱟᱱᱟ, ᱟᱨ ᱚᱱᱟ ᱴᱨᱟᱥᱴ ᱨᱮᱭᱟᱜ ᱧᱩᱛᱩᱢ ᱫᱚ ᱪᱮᱫ ᱛᱟᱦᱮᱸ ᱠᱟᱱᱟ? ᱯᱟᱡᱷᱟᱱᱰ ᱠᱩᱰᱤ ᱤᱨᱩᱞᱟᱨ ᱮᱡᱩᱠᱮᱥᱚᱱ ᱴᱨᱟᱥᱴ ᱡᱚ 1 ᱠᱟᱨᱳᱲ ᱨᱩᱯᱤᱭᱟ ᱮᱢᱟᱣ ᱠᱟᱫᱮᱭᱟ, ᱢᱚᱛᱞᱚᱵ 1 ᱠᱟᱨᱳᱲ ᱯᱚᱭᱥᱟᱭ ᱫᱟᱱ ᱠᱟᱣᱫᱮᱭᱟ᱾ ᱢᱚᱛᱞᱚᱵ ᱴᱨᱟᱥᱴ ᱨᱮ ᱱᱚᱣᱟ ᱨᱮ ᱮᱢ ᱠᱟᱜᱼᱟᱭ᱾ ᱛᱚ ᱱᱚᱣᱟ ᱛᱮ ᱛᱤᱱᱟᱹᱜ ᱟᱹᱫᱤᱵᱟᱹᱥᱤ ᱜᱤᱫᱽᱨᱟᱹ ᱠᱚ ᱢᱮᱱᱟᱜ ᱠᱚᱣᱟ, ᱭᱟᱱᱤ ᱪᱮᱫ ᱚᱞ ᱠᱟᱱ ᱛᱟᱦᱮᱱᱟ, ᱤ-ᱨᱩᱞᱟᱨ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱨᱮᱱ ᱜᱤᱫᱽᱨᱟᱹ ᱠᱚᱠᱚ ᱯᱟᱲᱦᱟᱣ ᱠᱚᱣᱟ ᱟᱨ ᱩᱱᱠᱩ ᱢᱚᱛᱞᱚᱵ ᱡᱟᱦᱟᱱᱟᱜ ᱦᱚᱠ ᱩᱱᱠᱩᱣᱟᱜ ᱢᱮᱱᱟᱜ, ᱚᱱᱟ ᱠᱚ ᱫᱤᱞᱟᱹᱣ ᱠᱚᱣᱟ᱾ ᱛᱚ ᱚᱱᱟ ᱞᱟᱹᱜᱤᱫ ᱥᱩᱨᱭᱟ, ᱡᱟᱦᱟᱸᱭ ᱩᱱᱤ ᱥᱟᱣᱩᱛᱷ ᱨᱮᱱ ᱮᱠᱴᱚᱨ ᱠᱟᱱᱟᱭ, ᱩᱱᱤ ᱢᱚᱛᱞᱚᱵ ᱱᱚᱣᱟ 520 ᱤ-ᱨᱩᱞᱟᱨ ᱮᱡᱩᱠᱮᱥᱚᱱ ᱴᱨᱟᱥᱴ ᱡᱮ ᱢᱮᱱᱟᱜᱼᱟ, 1 ᱠᱟᱨᱳᱲ ᱨᱩᱯᱤᱭᱟᱭ ᱮᱢ ᱠᱟᱣᱫᱮᱭᱟ᱾ ᱛᱚ ᱛᱤᱦᱤᱧᱟᱜ ᱤᱭᱟᱹ ᱨᱮᱫᱚ ᱱᱚᱣᱟ ᱜᱮ ᱛᱟᱦᱮᱸ ᱠᱟᱱᱟ᱾ ᱟᱨ ᱟᱯᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱥᱟᱱᱟᱢ ᱟᱣᱮᱨᱱᱮᱥᱚᱜ ᱛᱟᱵᱚᱱ ᱯᱮ᱾ ᱟᱨ ᱟᱣᱮᱨᱱᱮᱥᱚᱜ ᱛᱟᱵᱚᱱ ᱯᱮ, ᱢᱚᱛᱞᱚᱵ ᱟᱵᱚᱣᱟᱜ ᱟᱯᱱᱮ ᱛᱮ ᱦᱚᱠ ᱵᱚᱱ ᱵᱟᱲᱟᱭᱟ, ᱪᱮᱫ ᱠᱟᱱᱟ ᱟᱵᱚᱣᱟᱜ ᱦᱚᱠ ᱠᱟᱱᱟ ᱵᱟᱝ ᱠᱟᱱᱟ, ᱚᱱᱟ ᱡᱚᱛᱚ ᱠᱤᱪᱷᱩ ᱵᱚᱱ ᱵᱟᱲᱟᱭᱟ, ᱛᱚᱵᱮ ᱜᱮ ᱢᱚᱛᱞᱚᱵ ᱞᱟᱭᱤᱯᱷ ᱡᱟᱫᱟ ᱜᱮ ᱠᱟᱞᱟᱨᱯᱷᱩᱞ ᱛᱟᱦᱮᱱ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱛᱮ ᱧᱮᱞ ᱞᱟᱹᱜᱤᱫ ᱛᱮ᱾